ᱞᱮᱜᱮᱞᱤᱧ᱾ ᱥᱟᱱᱟᱢ ᱠᱚ ᱟᱨ ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱮᱫᱼᱟ ᱞᱤᱧ ᱵᱮᱥ ᱨᱮᱯᱮ ᱛᱟᱦᱮᱸ ᱠᱚᱜᱼᱟ᱾ ᱟᱹᱞᱤᱧ ᱦᱚᱸ ᱵᱮᱥ ᱨᱮᱜᱮ ᱢᱮᱱᱟᱜ ᱞᱤᱧᱟ ᱟᱨ ᱵᱟᱹᱵᱩ ᱦᱚᱸ ᱵᱮᱥ ᱨᱮᱜᱮ ᱢᱮᱱᱟᱭᱟ᱾ ᱟᱨ ᱥᱩᱭᱛᱟᱹᱢ ᱡᱚᱢ ᱛᱮ ᱥᱩᱞᱩᱡ ᱠᱚ ᱨᱚᱦᱚᱲᱮᱱᱟ ᱚᱵᱚᱥᱥᱚ, ᱠᱟᱹᱢᱤ ᱮᱢ ᱠᱮᱜᱼᱟᱭ᱾ ᱟᱨ ᱛᱮᱦᱮᱧ ᱫᱚ ᱴᱷᱤᱠ ᱫᱷᱟᱨᱟ ᱜᱮᱭᱟᱭ᱾ ᱟᱨ ᱱᱤᱛᱚᱝ ᱫᱚ ᱟᱹᱞᱤᱧ ᱪᱷᱟᱛᱚ ᱨᱮ ᱢᱮᱱᱟᱜ ᱞᱤᱧᱟ, ᱵᱷᱤᱰᱤᱭᱳ ᱞᱤᱧ ᱟᱯᱞᱳᱰ ᱠᱮᱜᱼᱟ᱾ ᱟᱨ ᱟᱹᱰᱤ ᱴᱟᱭᱤᱢ ᱞᱟᱜᱟᱣᱮᱱᱟ, ᱚᱱᱟ ᱠᱷᱟᱹᱛᱤᱨ ᱛᱮ ᱠᱟᱹᱡ ᱵᱞᱚᱜ ᱵᱮᱱᱟᱣ ᱠᱟᱹᱡ ᱞᱮᱴ ᱮᱱᱟ ᱛᱮᱦᱮᱧ ᱫᱚ᱾ ᱟᱨ ᱩᱢ ᱫᱚ ᱩᱢ ᱥᱟᱯᱷᱟ ᱵᱟᱲᱟ ᱟᱠᱟᱱᱟᱞᱤᱧ, ᱡᱚᱢ ᱠᱚᱫᱚ ᱟᱹᱣᱨᱤ ᱞᱤᱧ ᱡᱚᱢᱟ᱾ ᱟᱨ ᱵᱟᱹᱵᱩ ᱫᱚ ᱟᱹᱣᱨᱤᱧ ᱩᱢᱮᱭᱟ, ᱠᱷᱟᱹᱞᱤ ᱞᱚᱞᱚ ᱫᱟᱜ ᱛᱮ ᱡᱚᱫ ᱵᱟᱲᱟᱭᱮᱭᱟᱹᱧ ᱦᱟᱸᱜ᱾ ᱟᱨ ᱩᱱ ᱫᱚ ᱵᱟᱹᱧ ᱩᱢᱮᱭᱟ, ᱱᱟᱥᱮᱱᱟᱜ ᱠᱚᱢ ᱟᱠᱟᱱᱟ, ᱵᱟᱠᱷᱟᱱ ᱦᱟᱸᱜ ᱟᱨᱦᱚᱸ ᱫᱚᱦᱲᱟᱜ ᱟᱭ᱾ ᱟᱨ ᱡᱳᱨ ᱥᱤᱛᱩᱝ ᱠᱟᱱᱟ ᱱᱚᱛᱮ ᱫᱚ᱾ ᱟᱵᱚ ᱥᱮᱫ ᱚᱱᱛᱮ ᱢᱟᱱᱮ ᱢᱚᱭᱩᱨᱵᱷᱚᱸᱡᱽ ᱥᱮᱫ ᱫᱚ ᱨᱤᱢᱤᱞ ᱵᱟᱲᱟᱭᱮᱫ ᱛᱟᱦᱮᱱᱟᱭ, ᱢᱮᱱᱮᱫ ᱛᱟᱦᱮᱱ ᱠᱚ ᱚᱲᱟᱜ ᱨᱮ᱾ ᱟᱨ ᱱᱚᱛᱮ ᱫᱚ ᱯᱩᱨᱟᱹ ᱥᱩᱠᱷᱤᱞᱟ ᱜᱮᱭᱟ ᱯᱟᱜᱚ ᱠᱚᱫᱚ᱾ ᱟᱨ ᱦᱟᱱᱛᱮ ᱨᱮ ᱵᱟᱹᱫᱽ ᱧᱮᱞᱚᱜ ᱠᱟᱱᱟ, ᱧᱮᱞ ᱫᱟᱲᱮᱭᱟᱜ ᱠᱟᱱᱟ ᱯᱮ᱾ ᱚᱱᱮ ᱚᱱᱟ ᱠᱚᱨᱮ ᱦᱚᱸ ᱥᱚᱠᱛᱚ ᱵᱤᱞᱤ ᱟᱠᱟᱱᱟ᱾ ᱟᱨ ᱱᱚᱣᱟ ᱯᱟᱥᱴᱟ ᱨᱮ ᱡᱟᱦᱟᱸ ᱢᱮᱱᱟᱜᱼᱟ, ᱱᱚᱛᱮ ᱠᱚᱨᱮ ᱫᱚᱠᱚ ᱤᱨ ᱟᱠᱟᱜᱼᱟ᱾ ᱢᱟ, ᱢᱟ, ᱢᱟ᱾ ᱮ ᱵᱟ, ᱦᱮᱸ, ᱡᱚᱦᱟᱨ ᱜᱮ ᱢᱮᱛᱟ ᱠᱚᱢ᱾ ᱤᱧ ᱜᱮ ᱥᱩᱞᱩᱡ ᱥᱚᱨᱯᱚ᱾ ᱤᱥᱤᱱ ᱵᱟᱲᱟ ᱠᱚᱫᱚ ᱦᱩᱭ ᱟᱠᱟᱱᱟ, ᱠᱷᱟᱹᱞᱤ ᱡᱚᱢ ᱜᱮ ᱵᱟᱹᱠᱤ ᱢᱮᱱᱟᱜᱼᱟ᱾ ᱟᱹᱣᱨᱤ ᱨᱮᱸᱜᱮᱡ ᱞᱤᱧᱟ, ᱟᱨ ᱨᱮᱸᱜᱮᱡ ᱞᱤᱧ ᱠᱷᱟᱱ ᱞᱤᱧ ᱡᱚᱢᱟ᱾ ᱟᱨ ᱛᱮᱦᱮᱧᱟᱜ ᱡᱮᱞ ᱨᱮᱭᱟᱜ ᱯᱚᱨᱤᱵᱮᱥ ᱦᱚᱸ ᱪᱮᱫ ᱞᱮᱠᱟ ᱧᱮᱞᱚᱜ ᱠᱟᱱᱟ, ᱠᱟᱹᱡ ᱤᱧ ᱫᱮᱠᱷᱟᱣ ᱧᱚᱜ ᱟᱯᱮ᱾ ᱱᱚᱣᱟ ᱫᱚ ᱡᱮᱞ ᱠᱳᱣᱟᱴᱟᱨ ᱮᱨᱤᱭᱟ, ᱟᱨ ᱱᱚᱣᱟ ᱯᱟᱹᱪᱨᱤ ᱦᱟᱱᱟ ᱯᱟᱥᱴᱟ ᱫᱚ ᱡᱮᱞ᱾ ᱟᱨ ᱦᱟᱱᱠᱩ ᱦᱚᱲ ᱠᱚᱯᱮ ᱧᱮᱞ ᱫᱟᱲᱮᱭᱟᱠᱚ ᱠᱟᱱᱟ, ᱚᱰᱚᱠ ᱞᱮᱱᱟ ᱠᱚ ᱛᱟᱦᱮᱸᱱ᱾ ᱩᱱ ᱡᱚᱦᱚᱜ ᱢᱟ ᱟᱹᱞᱤᱧ ᱢᱟ ᱪᱮᱫ ᱠᱟᱛᱷᱟᱜ ᱠᱟᱱ ᱛᱟᱦᱮᱱ ᱞᱤᱧ, ᱵᱟᱹᱵᱩ ᱟᱡ ᱵᱟᱵᱟᱭ ᱯᱷᱳᱱ ᱞᱮᱫᱼᱟ᱾ ᱟᱨ ᱱᱚᱝᱠᱟ ᱧᱮᱞᱚᱜ ᱠᱟᱱᱟ ᱛᱮᱦᱮᱧ ᱫᱚ᱾ ᱚᱸᱰᱮ ᱡᱟᱦᱟᱸ ᱧᱮᱞᱚᱜ ᱠᱟᱱᱟ, ᱚᱱᱟ ᱢᱩᱞᱟᱹ ᱟᱲᱟᱜ ᱠᱟᱱᱟ᱾ ᱚᱸᱰᱮᱱᱟᱜ ᱢᱩᱞᱟᱹ ᱟᱲᱟᱜ ᱜᱮ ᱛᱮᱦᱮᱧ ᱫᱚ ᱩᱛᱩ ᱦᱩᱭ ᱟᱠᱟᱱᱟ᱾ ᱵᱮᱥ ᱵᱩᱡᱷᱟᱹᱜ ᱠᱟᱱᱟ ᱚᱵᱚᱥᱥᱚ᱾ ᱱᱚᱜᱼᱚ ᱱᱚᱝᱠᱟ᱾ ᱟᱹᱞᱤᱧ ᱫᱚ ᱚᱱᱟ ᱠᱚᱨᱮ ᱵᱮᱰᱥᱤᱴ ᱠᱚ ᱥᱟᱯᱷᱟ ᱠᱟᱛᱮ ᱛᱟᱥᱮ ᱟᱠᱟᱫᱼᱟ ᱞᱤᱧ᱾ ᱟᱨ ᱪᱮᱛᱟᱱ ᱠᱷᱚᱱ ᱵᱚᱱ ᱧᱮᱞᱟ, ᱱᱚᱜᱼᱚᱭ ᱚᱱᱟᱨᱮ ᱢᱮᱱᱟᱜᱼᱟ ᱵᱟᱦᱟ ᱠᱚᱵᱤ, ᱟᱨ ᱚᱱᱮ ᱯᱮᱸᱭᱟᱡᱽ ᱫᱚ ᱵᱟᱭ ᱫᱷᱚᱨᱟ ᱫᱷᱟᱨᱟᱜ ᱠᱟᱱᱟ, ᱯᱮᱸᱭᱟᱡᱽ ᱢᱮᱱᱟᱜᱼᱟ, ᱚᱱᱮ ᱟᱲᱟᱜ ᱠᱚ ᱢᱮᱱᱟᱜᱼᱟ, ᱚᱱᱟ ᱠᱚ ᱵᱟᱦᱟ ᱠᱚᱵᱤ ᱦᱚᱸ ᱟᱹᱣᱨᱤ ᱫᱷᱚᱨᱟ, ᱵᱟᱭ ᱫᱷᱚᱨᱟᱜ ᱠᱟᱱᱟ ᱱᱚᱰᱮ ᱠᱷᱚᱱ ᱫᱚ᱾ ᱛᱚ ᱨᱩᱢ ᱞᱤᱧ ᱪᱟᱞᱟᱜᱼᱟ, ᱵᱟᱪᱮ ᱵᱟ ᱠᱟᱜ ᱠᱟᱱᱟᱢ ᱵᱟᱲᱟᱭᱟᱞᱤᱧ ᱦᱮᱸᱜᱮᱜ ᱠᱟᱱ ᱫᱚ᱾ ᱪᱮᱫ ᱮᱢ ᱡᱚᱢ ᱠᱟᱜᱼᱟ ᱦᱮᱸ ᱥᱮ? ᱯᱩᱨᱟᱹ ᱫᱷᱤᱨᱤ ᱞᱟᱝ ᱡᱚᱢ ᱠᱟᱜᱼᱟ᱾ ᱟᱬᱜᱚᱱ ᱠᱟᱱᱟᱞᱤᱧ ᱱᱤᱛᱚᱜ ᱫᱚ᱾ ᱩᱢ ᱨᱮᱰᱤᱭᱮᱱᱟᱭ ᱵᱟᱹᱵᱩ ᱦᱚᱸ, ᱟᱨ ᱱᱤᱛᱚᱝ ᱫᱚ ᱫᱟᱠᱟ ᱞᱤᱧ ᱡᱚᱢᱟ᱾ ᱦᱟᱯᱮ ᱛᱚᱵᱮ ᱞᱩ ᱟᱹᱜᱩᱭ ᱞᱟᱹᱜᱤᱫ ᱞᱤᱧ, ᱪᱮᱫ ᱠᱚ ᱩᱛᱩ ᱟᱠᱟᱫᱼᱟ ᱞᱤᱧ, ᱪᱮᱫ ᱞᱮᱠᱟ ᱧᱮᱞᱚᱜ ᱠᱟᱱᱟ, ᱥᱤᱵᱤᱞ ᱜᱮ ᱪᱮ ᱵᱟᱝᱟ, ᱫᱮᱠᱷᱟᱣ ᱟᱯᱮᱭᱟᱞᱤᱧ ᱯᱟᱪᱮ ᱵᱟ᱾ ᱟᱹᱞᱤᱧ ᱧᱮᱞ ᱫᱟᱲᱮᱭᱟᱜ ᱠᱟᱱᱟ ᱯᱮ, ᱛᱮᱦᱮᱧᱟᱜ ᱟᱭᱴᱮᱢ ᱫᱚ ᱱᱚᱜᱼᱚᱭ ᱱᱚᱣᱟ᱾ ᱱᱚᱣᱟ ᱫᱚ ᱦᱩᱭᱩᱜ ᱠᱟᱱᱟ ᱟᱪᱟᱨ, ᱟᱨ ᱱᱚᱣᱟ ᱫᱚ ᱟᱹᱞᱩ ᱟᱨ ᱵᱤᱱᱥ ᱵᱷᱚᱡᱟ, ᱟᱨ ᱱᱚᱣᱟ ᱫᱚ ᱢᱩᱞᱟᱹ ᱟᱲᱟᱜ, ᱟᱨ ᱱᱚᱣᱟ ᱫᱚ ᱦᱚᱞᱟᱱᱟᱜ ᱥᱟᱹᱨᱩ ᱩᱛᱩ, ᱟᱨ ᱱᱚᱣᱟ ᱫᱚ ᱫᱟᱹᱞ᱾ ᱪᱮᱫ ᱞᱮᱠᱟ ᱧᱮᱞᱚᱜ ᱠᱟᱱᱟ ᱛᱟᱵᱚ? ᱟᱨ ᱨᱮᱰᱤ ᱩᱛᱟᱹᱨ ᱟᱠᱟᱱᱟᱭ ᱡᱚᱢ ᱞᱟᱹᱜᱤᱫ᱾ ᱛᱚᱵᱮ ᱡᱚᱢ ᱵᱟᱲᱟ ᱞᱮᱜᱮ ᱞᱤᱧ ᱵᱟᱪᱮ ᱵᱟ, ᱨᱮᱸᱜᱮᱡ ᱟᱠᱟᱫ ᱞᱤᱧᱟ᱾ ᱡᱚᱢ ᱞᱮᱜᱮ ᱞᱤᱧ, ᱛᱟᱭᱚᱢ ᱡᱚᱢ ᱩᱴᱷᱟᱹᱣ ᱠᱟᱛᱮ ᱧᱟᱯᱟᱢ ᱟᱵᱚᱱ ᱦᱟᱸᱜ᱾ ᱟᱹᱞᱤᱧ ᱫᱟᱠᱟ ᱠᱚᱫᱚ ᱡᱚᱢ ᱦᱩᱭ ᱠᱮᱜᱼᱟ ᱞᱤᱧ ᱟᱨ ᱵᱤ ᱩᱛᱟᱹᱨ ᱮᱱᱟᱞᱤᱧ ᱯᱩᱨᱟᱹ᱾ ᱟᱨ ᱱᱤᱛᱚᱝ ᱫᱚ ᱠᱟᱹᱡ ᱪᱮᱫ ᱞᱟᱝ ᱪᱤᱠᱟᱹᱭᱟ ᱵᱟᱝ? ᱠᱟᱹᱡ ᱯᱷᱤᱞᱢ ᱞᱤᱧ ᱧᱮᱞ ᱧᱚᱜᱟ᱾ ᱧᱮᱞ ᱧᱚᱜ ᱜᱮᱭᱟᱞᱤᱧ᱾ ᱪᱮᱫ ᱠᱚ ᱞᱤᱧ ᱮᱢᱮᱜᱼᱟ, ᱧᱮᱞ ᱧᱚᱜᱟᱞᱤᱧ᱾ ᱟᱨ ᱪᱮᱫ ᱞᱤᱧ ᱪᱤᱠᱟᱹᱭᱟ, ᱵᱟᱨᱦᱮ ᱨᱮ ᱮᱠᱞᱟ, ᱪᱤᱞᱤ ᱦᱚᱸ ᱵᱟᱠᱚ ᱚᱰᱚᱠᱚᱜᱼᱟ ᱱᱤᱛᱚᱜ ᱢᱟ, ᱫᱷᱤᱱᱟᱹᱝ ᱩᱛᱟᱹᱨ ᱠᱚ ᱚᱰᱚᱠᱚᱜᱼᱟ᱾ ᱛᱚ ᱡᱚᱛᱚ ᱨᱩᱢ ᱨᱮᱜᱮ ᱠᱚ ᱛᱟᱦᱮᱸ ᱠᱚᱜᱼᱟ᱾ ᱫᱷᱤᱱᱟᱹᱝ ᱩᱛᱟᱹᱨ ᱟᱹᱭᱩᱵ, ᱢᱟᱱᱮ 5ᱴᱟ ᱯᱚᱨᱮ ᱩᱛᱟᱹᱨ ᱠᱚ ᱚᱰᱚᱠᱚᱜᱼᱟ᱾ ᱟᱹᱞᱤᱧ ᱮᱠᱞᱟ ᱚᱰᱚᱠ ᱠᱟᱛᱮ ᱦᱚᱸ, ᱚᱰᱚᱠ ᱫᱚ ᱱᱟᱦᱟᱜ ᱞᱤᱧ ᱚᱰᱚᱠᱚᱜ ᱜᱮᱭᱟ᱾ ᱟᱫᱚ ᱱᱟᱥᱮᱱᱟᱜ ᱪᱮᱫ ᱠᱚ ᱮᱢᱮᱜᱼᱟ, ᱪᱮᱫ ᱯᱷᱤᱞᱢ ᱠᱚ ᱵᱮᱥ ᱫᱷᱟᱨᱟ ᱯᱷᱤᱞᱢ ᱮ ᱮᱢᱮᱫ ᱠᱷᱟᱱ ᱫᱚ ᱧᱮᱞᱟᱞᱤᱧ, ᱟᱨ ᱵᱟᱡᱮ ᱫᱷᱟᱨᱟ ᱠᱷᱟᱱ ᱫᱚ ᱡᱟᱹᱯᱤᱫᱟᱞᱤᱧ᱾ ᱟᱨ ᱪᱮᱫ? ᱦᱳᱭ᱾ ᱟᱨ ᱟᱯᱮ ᱠᱚ ᱪᱮᱫ ᱠᱚᱯᱮ ᱩᱛᱩ ᱟᱠᱟᱫᱼᱟ? ᱪᱮᱫ ᱞᱮᱠᱟ ᱢᱮᱱᱟᱜ ᱯᱮᱭᱟ? ᱦᱩᱲᱩ ᱤᱨ ᱠᱚᱯᱮ ᱪᱟᱵᱟ ᱠᱮᱫᱼᱟ ᱪᱮ ᱵᱟᱝᱟ? ᱞᱟᱹᱭ ᱯᱮ ᱛᱟᱵᱚ᱾ ᱥᱚᱠᱛᱚ ᱟᱲᱟᱜ ᱠᱤᱫᱤᱧᱟ, ᱢᱟᱹᱨᱤᱪ ᱤᱧ ᱡᱚᱢ ᱠᱮᱫᱼᱟ ᱟᱨ ᱴᱷᱚᱱᱰᱟ ᱛᱮ, ᱢᱟᱱᱮ ᱯᱮᱴᱚ ᱜᱚᱨᱚᱢ ᱤᱫᱤ ᱛᱮ ᱯᱟᱞᱮ ᱱᱚᱜᱼᱚᱭ ᱱᱚᱰᱮ ᱤᱭᱟᱹ ᱠᱟᱱᱟ ᱛᱤᱧ, ᱯᱚᱥᱟᱜ ᱟᱠᱟᱱᱟ ᱟᱨ ᱟᱞᱟᱝ ᱠᱚ ᱜᱷᱟ ᱧᱚᱜ ᱟᱠᱟᱱᱟ ᱠᱟᱹᱡ᱾ ᱟᱫᱚ ᱢᱮᱰᱤᱥᱤᱱ ᱡᱚᱢ ᱫᱚ ᱡᱚᱢᱮᱜᱼᱟᱹᱧ, ᱟᱫᱚ ᱵᱟᱭ ᱪᱟᱵᱟ ᱜᱚᱫᱚᱜ ᱠᱟᱱᱟ᱾ ᱛᱤᱥ ᱦᱚᱸ ᱵᱟᱭ ᱤᱭᱟᱹ ᱜᱚᱫ ᱛᱤᱧ, ᱱᱚᱜᱼᱚᱭ ᱞᱩᱴᱤ ᱨᱮ, ᱱᱚᱰᱮ ᱱᱚᱣᱟ ᱥᱟᱭᱤᱰ ᱨᱮ ᱯᱚᱥᱟᱜ ᱟᱠᱟᱱᱟ᱾ ᱦᱟᱯᱮ ᱛᱚᱵᱮ ᱥᱴᱟᱨᱴ ᱩᱛᱟᱹᱨ ᱞᱮᱜᱮ ᱞᱤᱧ, ᱵᱟᱡᱮ ᱵᱟᱝ ᱯᱷᱤᱞᱢ ᱦᱚᱞ᱾ ᱥᱤᱨᱤᱭᱟᱞ ᱧᱮᱞᱤᱧ ᱵᱟᱹᱜᱤ ᱞᱮᱜᱼᱟ ᱚᱲᱟᱜ ᱨᱮᱫᱚ, ᱟᱫᱚ ᱱᱚᱰᱮ ᱦᱮᱡ ᱟᱛᱮᱱ ᱟᱹᱭᱩᱵ ᱵᱮᱲᱟ ᱫᱟᱹᱭ ᱦᱚᱸᱭ ᱧᱮᱞ ᱧᱚᱜᱟ ᱥᱮ, ᱟᱫᱚ ᱢᱟᱲᱟᱝ ᱮᱢ ᱧᱮᱞ ᱠᱟᱜ ᱠᱷᱟᱱ ᱢᱟ ᱩᱱᱠᱩ ᱦᱚᱲ ᱠᱚᱢ ᱧᱮᱞ ᱠᱚ ᱠᱷᱟᱱ ᱢᱟ ᱧᱮᱞ ᱥᱟᱱᱟ ᱜᱮᱭᱟ᱾ ᱟᱫᱚ ᱮᱦᱚᱵ ᱨᱩᱣᱟᱹᱲᱮᱜ ᱟᱹᱧ ᱯᱟᱞᱮᱱ, ᱚᱱᱠᱟᱧ ᱵᱩᱡᱷᱟᱹᱣᱮᱜᱼᱟ᱾ ᱟᱨ ᱪᱤᱠᱟᱹᱭᱟᱢ, ᱯᱷᱨᱤ ᱴᱟᱭᱤᱢ ᱨᱮ ᱟᱨ ᱪᱮᱫ ᱦᱚᱸ ᱵᱟᱹᱞᱤᱧ ᱪᱤᱠᱟᱹᱭᱮᱫ ᱫᱚ, ᱱᱚᱰᱮ ᱵᱮᱠᱟᱨᱤᱭᱟᱹ ᱫᱷᱟᱨᱟ ᱜᱮ ᱢᱮᱱᱟᱜ ᱞᱤᱧᱟᱹ᱾ ᱚᱱᱟ ᱠᱷᱟᱹᱛᱤᱨ ᱴᱟᱭᱤᱢ ᱧᱟᱢᱚᱜ ᱠᱟᱱ ᱜᱮᱭᱟ᱾ ᱟᱨ ᱚᱲᱟᱜ ᱨᱮᱫᱚ ᱚᱠᱟᱨᱮ ᱱᱟᱦᱟᱜ, ᱚᱲᱟᱜ ᱨᱮᱦᱚᱸ ᱩᱱᱟᱹᱜ ᱠᱚ ᱠᱟᱹᱢᱤ ᱠᱚᱫᱚ ᱵᱟᱝᱟ, ᱮᱱ ᱨᱮᱦᱚᱸ ᱟᱹᱭᱩᱵ ᱵᱮᱲᱟ ᱵᱟᱞᱮ ᱯᱚᱴᱟᱣ ᱧᱚᱜᱚᱜᱼᱟ᱾ ᱟᱭᱳ ᱛᱮᱠᱚ ᱥᱟᱨᱛᱷᱚᱠ ᱠᱚ ᱧᱮᱞᱟ, ᱥᱟᱨᱛᱷᱚᱠ ᱨᱮᱭᱟᱜ ᱡᱟᱦᱟᱸ ᱥᱤᱨᱤᱭᱟᱞ ᱠᱚ ᱮᱢᱟ ᱚᱱᱟ ᱠᱚ ᱧᱮᱞᱟ, ᱟᱨ ᱤᱧ ᱥᱟᱨᱛᱷᱚᱠ ᱨᱮᱭᱟᱜ ᱵᱟᱹᱧ ᱠᱩᱥᱤ ᱫᱷᱟᱨᱟ ᱦᱟᱜ, ᱛᱚᱨᱚᱝᱜᱚ ᱨᱮᱭᱟᱜ ᱤᱧ ᱠᱩᱥᱤᱭᱟᱜᱼᱟ᱾ ᱮᱱᱠᱷᱟᱱ ᱟᱠᱚ ᱠᱚ ᱪᱟᱹᱞᱩ ᱠᱟᱜ ᱠᱷᱟᱱ ᱪᱮᱫ ᱵᱟᱹᱧ ᱚᱰᱚᱠᱚᱜᱼᱟ, ᱟᱨ ᱢᱳᱵᱟᱭᱤᱞ ᱠᱚᱨᱮ ᱜᱮ ᱧᱮᱞ ᱦᱩᱭᱩᱜ ᱠᱟᱱ ᱛᱟᱦᱮᱱ᱾ ᱟᱨ ᱥᱮᱛᱟᱜ ᱵᱮᱲᱟ ᱱᱚᱝᱠᱟ 10:30 ᱠᱷᱚᱱ ᱪᱮ 10ᱴᱟ ᱠᱷᱚᱱ ᱮᱢ ᱨᱩᱣᱟᱹᱲ ᱫᱚ ᱚᱱᱟ ᱥᱤᱨᱤᱭᱟᱞ ᱠᱚ, ᱩᱱ ᱡᱚᱦᱚᱜ ᱤᱧ ᱧᱮᱞ ᱧᱚᱜᱟ ᱛᱟᱦᱮᱱᱚᱜ᱾ ᱟᱨ ᱱᱚᱰᱮ ᱫᱚ ᱧᱮᱞ ᱧᱚᱜᱮᱫ ᱜᱮᱭᱟᱞᱮ ᱤᱱᱠᱟᱹ᱾ ᱦᱟᱯᱮ ᱛᱚᱵᱮ, ᱨᱤᱢᱳᱴ ᱵᱟᱹᱞᱤᱧ ᱧᱟᱢ ᱫᱟᱲᱮᱭᱟᱜ ᱠᱟᱱᱟ, ᱚᱠᱟᱨᱮ ᱪᱚ ᱫᱚᱦᱚ ᱠᱟᱜ ᱠᱟᱱ᱾ ᱵᱟᱹᱵᱩ ᱦᱟᱱᱛᱮ ᱱᱟᱛᱮ ᱞᱮᱜᱫᱟᱭ ᱛᱚ, ᱚᱱᱟ ᱠᱷᱟᱹᱛᱤᱨ ᱩᱠᱩ ᱟᱛᱮᱱ ᱫᱚᱦᱚ ᱦᱩᱭᱩᱜ ᱠᱟᱱᱟ᱾ ᱟᱨ ᱚᱠᱚᱭᱟᱜ ᱠᱚ ᱥᱤᱨᱤᱭᱟᱞ ᱠᱚ ᱪᱮ ᱯᱷᱤᱞᱢ ᱠᱚ ᱪᱮ ᱪᱮᱫ ᱠᱚ ᱯᱷᱮᱵᱟᱨᱟᱭᱤᱴ ᱞᱟᱹᱭ ᱯᱮ ᱛᱚᱵᱮ᱾ ᱪᱮ ᱥᱮᱨᱮᱧ ᱠᱚ, ᱪᱮ ᱠᱟᱹᱦᱱᱤ ᱠᱚ, ᱠᱩᱫᱩᱢ ᱠᱚ, ᱪᱮ ᱪᱮᱫ ᱠᱚ ᱯᱷᱮᱵᱟᱨᱟᱭᱤᱴ ᱞᱟᱹᱭ ᱯᱮ ᱠᱚᱢᱮᱱᱴ ᱟᱛᱮᱱ᱾ ᱦᱟᱯᱮ ᱵᱟᱹᱧ ᱧᱟᱢ ᱫᱟᱲᱮᱭᱟᱜ ᱠᱟᱱᱟ᱾ ᱱᱚᱜᱼᱚᱭ ᱱᱚᱣᱟ ᱪᱟᱹᱞᱩ ᱟᱠᱟᱱᱟ ᱛᱟᱵᱚ ᱳᱰᱤᱭᱟ ᱥᱤᱨᱤᱭᱟᱞ ᱛᱚᱨᱚᱝᱜᱚ ᱪᱮᱱᱮᱞ, ᱡᱷᱤᱭᱚ ᱟᱢᱚᱨ ᱱᱩᱣᱟ ᱵᱚᱦᱩ᱾ ᱧᱮᱞ ᱫᱟᱲᱮᱭᱟᱜ ᱠᱟᱱᱟ ᱯᱮ? ᱴᱮᱝ ᱴᱮᱲᱮᱝ᱾ ᱴᱮᱝ ᱴᱮᱲᱮᱝ᱾ ᱦᱟᱯᱮ ᱛᱚᱵᱮ ᱧᱮᱞ ᱧᱚᱜ ᱞᱮᱜᱮ ᱞᱤᱧ᱾ ᱧᱮᱞ ᱧᱚᱜ ᱞᱮᱜᱮ ᱞᱤᱧ ᱛᱚᱵᱮ, ᱟᱨ ᱡᱟᱹᱯᱤᱫ ᱥᱟᱱᱟ ᱞᱤᱧ ᱠᱷᱟᱱ ᱦᱟᱸᱜ ᱞᱤᱧ ᱡᱟᱹᱯᱤᱫᱟ᱾ ᱡᱟᱦᱟᱸ ᱛᱤᱱᱟᱹᱜ ᱵᱷᱳᱨ ᱟᱹᱣᱨᱤ ᱡᱟᱹᱯᱤᱫ ᱥᱟᱱᱟ ᱞᱤᱧᱟ, ᱧᱮᱞ ᱧᱚᱜᱟᱞᱤᱧ᱾ ᱟᱨ ᱵᱟᱨᱦᱮ ᱥᱮᱫ ᱵᱟᱹᱵᱩ ᱤᱫᱤ ᱞᱮᱠᱷᱟᱱ ᱢᱟ ᱦᱟᱱᱛᱮ ᱱᱟᱛᱮ ᱫᱟᱹᱲᱮᱜᱼᱟᱭ, ᱚᱱᱟ ᱠᱷᱟᱹᱛᱤᱨ ᱵᱟᱨᱦᱮ ᱵᱟᱹᱧ ᱚᱰᱚᱠ ᱟᱠᱟᱱᱟ᱾ ᱛᱟᱭᱚᱢ ᱛᱮ ᱱᱟᱦᱟᱜ ᱚᱰᱚᱠᱚᱜᱼᱟ ᱞᱤᱧ᱾ ᱦᱟᱯᱮ ᱛᱚᱵᱮ, ᱟᱹᱰᱤ ᱥᱤᱨᱤᱭᱟᱥ, ᱟᱹᱰᱤ ᱥᱤᱨᱤᱭᱟᱥ ᱥᱤᱨᱤᱭᱟᱞ ᱧᱮᱞ ᱧᱚᱜ ᱞᱮᱜᱮ ᱞᱤᱧ᱾ ᱠᱩᱲᱤᱭᱟᱜ ᱪᱮᱫ ᱞᱮᱠᱟ ᱨᱮ ᱪᱚᱝ ᱯᱷᱮᱵᱟᱨᱟᱭᱤᱴᱚᱜ ᱜᱮᱭᱟ ᱥᱤᱨᱤᱭᱟᱞ, ᱵᱟᱹᱧ ᱢᱮᱱ ᱫᱟᱲᱮᱭᱟᱜᱼᱟ᱾ ᱡᱚᱛᱚ ᱠᱩᱲᱤ ᱜᱮ ᱥᱤᱨᱤᱭᱟᱞ ᱠᱚ ᱧᱮᱞᱟ, ᱚᱠᱚᱭ ᱠᱩᱲᱤ ᱦᱚᱸ ᱯᱟᱞᱮ ᱟᱹᱰᱤ ᱠᱚᱢ ᱢᱮᱱᱟᱜ ᱠᱚᱣᱟ, 100% ᱠᱷᱚᱱ 10% ᱜᱮ ᱠᱩᱲᱤ ᱵᱟᱠᱚ ᱧᱮᱞᱟ ᱯᱟᱞᱮᱱ, ᱵᱟᱠᱷᱟᱱ ᱫᱚ ᱡᱚᱛᱚ ᱜᱮ ᱥᱤᱨᱤᱭᱟᱞ ᱫᱚ ᱯᱷᱮᱵᱟᱨᱟᱭᱤᱴ ᱜᱮᱭᱟ ᱡᱚᱛᱚ ᱦᱚᱲᱟᱜ ᱜᱮ᱾ ᱟᱨ ᱤᱧᱟᱹᱜ ᱦᱚᱸ ᱯᱷᱮᱵᱟᱨᱟᱭᱤᱴ ᱜᱮᱭᱟ᱾ ᱟᱨ ᱠᱤᱪᱷᱩ ᱫᱤᱱ ᱵᱟᱹᱜᱤ ᱧᱚᱜ ᱦᱩᱭ ᱞᱮᱱᱟ, ᱟᱨ ᱱᱤᱛᱚᱜ ᱠᱟᱹᱡ ᱵᱮᱥ ᱵᱮᱥ ᱥᱤᱱ ᱠᱚ ᱪᱟᱹᱞᱩ ᱟᱠᱟᱱᱟ ᱥᱮ, ᱚᱱᱟ ᱠᱷᱟᱹᱛᱤᱨ ᱟᱨᱦᱚᱸ ᱤᱱᱴᱟᱨᱮᱥᱴ ᱵᱟᱲᱦᱟᱣ ᱧᱚᱜ ᱮᱱᱛᱮ ᱟᱨᱦᱚᱸᱧ ᱧᱮᱞ ᱧᱚᱜᱮᱜᱼᱟ᱾ ᱟᱪᱪᱷᱟ, ᱚᱱᱟ ᱠᱚᱫᱚ ᱡᱟᱦᱟᱸ ᱠᱟᱱ ᱜᱮ, ᱦᱟᱯᱮ ᱛᱚᱵᱮ ᱧᱮᱞ ᱧᱚᱜ ᱦᱩᱭᱩᱜᱼᱟ, ᱛᱟᱭᱚᱢ ᱛᱮᱨᱮ ᱵᱚ ᱨᱚᱯᱚᱲᱟ ᱦᱟᱸᱜ᱾ ᱜᱟᱱ ᱞᱮ ᱚᱰᱚᱠ ᱡᱟᱣᱨᱟ ᱟᱠᱟᱱᱟ᱾ ᱴᱤᱝ, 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 ᱴᱤᱝ᱾ ᱛᱚ, ᱟᱹᱭᱩᱵ ᱵᱮᱲᱟ ᱠᱟᱱᱟ ᱟᱨ ᱟᱹᱭᱩᱵ ᱵᱮᱲᱟ ᱩᱛᱟᱹᱨ ᱮᱦᱚᱵ ᱨᱩᱣᱟᱹᱲᱮᱜᱼᱟ ᱞᱤᱧ᱾ ᱟᱨ ᱱᱤᱛᱚᱜ ᱫᱚ ᱮᱱᱮᱡ ᱡᱚᱝ ᱚᱰᱚᱠ ᱟᱠᱟᱫ ᱠᱚᱣᱟᱞᱮ ᱡᱚᱛᱚ ᱦᱚᱲ ᱨᱮᱱ ᱜᱤᱫᱽᱨᱟᱹ᱾ ᱟᱨ ᱟᱞᱮ ᱦᱚᱸᱞᱮ ᱚᱰᱚᱠ ᱟᱠᱟᱱᱟ, ᱮᱱᱮᱡ ᱡᱚᱝ ᱠᱟᱱᱟ ᱠᱚ, ᱱᱩᱠᱩ ᱧᱮᱞ ᱫᱟᱲᱮᱭᱟᱠᱚ ᱠᱟᱱᱟ ᱯᱮ᱾ ᱵᱟᱹᱵᱩ ᱦᱚᱸ ᱫᱟᱹᱲ ᱵᱟᱲᱟᱭᱮᱫᱟᱭ᱾ ᱟᱨ ᱟᱨ ᱨᱩᱢ ᱨᱮ ᱵᱮᱥ ᱵᱟᱭ ᱵᱩᱡᱷᱟᱹᱜ ᱠᱟᱱᱟ, ᱚᱱᱟ ᱠᱷᱟᱹᱛᱤᱨ ᱛᱮ ᱱᱚᱛᱮ ᱵᱟᱨᱦᱮ ᱥᱮᱫ ᱚᱰᱚᱠ ᱠᱟᱛᱮᱫ ᱠᱟᱹᱡ ᱟᱹᱭᱩᱵ ᱵᱮᱲᱟ ᱮᱱᱮᱡ ᱡᱚᱢ, ᱫᱟᱬᱟ ᱵᱟᱲᱟ, ᱛᱟᱲᱟᱢ ᱵᱟᱲᱟ ᱞᱮᱠᱷᱟᱱ ᱵᱮᱥ ᱵᱩᱡᱷᱟᱹᱜ ᱠᱟᱱᱟ᱾ ᱟᱨ ᱥᱤᱠᱲᱤᱡ ᱠᱚᱦᱚᱸ ᱟᱹᱥᱩᱞ ᱧᱚᱜ ᱦᱩᱭᱩᱜ ᱠᱟᱱᱟ, ᱵᱟᱠᱷᱟᱱ ᱟᱠᱚ ᱪᱮᱫ ᱠᱚ ᱡᱚᱢᱟ? ᱟᱵᱚ ᱴᱷᱮᱱ ᱜᱮᱠᱚ ᱵᱷᱚᱨᱥᱟᱜ ᱠᱟᱱᱟ᱾ ᱟᱪᱪᱷᱟ ᱵᱟ, ᱮᱱᱮ ᱵᱟᱹᱵᱩ, ᱵᱟᱵᱟ, ᱦᱟᱭ, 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 ᱦᱟᱭ᱾ ᱟᱨ ᱱᱚᱝᱠᱟ ᱮᱱᱮᱡ ᱡᱚᱝ ᱵᱟᱲᱟᱭᱟᱠᱚ ᱜᱤᱫᱽᱨᱟᱹ᱾ ᱱᱤᱛᱚᱜ ᱜᱮᱴ ᱥᱮᱫ ᱞᱮ ᱪᱟᱞᱟᱜ ᱠᱟᱱᱟ, ᱚᱸᱰᱮ ᱚᱱᱟ ᱥᱤᱞᱯᱤᱧ ᱨᱮᱠᱚ ᱰᱷᱤᱞᱣᱟᱹᱝ ᱧᱚᱜᱚᱜᱼᱟ ᱠᱟᱹᱡ, ᱫᱮᱠᱷᱟᱣ ᱟᱯᱮᱭᱟᱹᱧ ᱱᱟᱦᱟᱜ ᱪᱮᱫ ᱞᱮᱠᱟ ᱠᱚ ᱰᱷᱤᱞᱣᱟᱹᱝᱚᱜᱼᱟ᱾ ᱵᱮᱱᱟᱣ ᱠᱟᱜᱼᱟ ᱠᱚ ᱯᱚᱛᱟᱠᱟ ᱩᱛᱛᱳᱞᱚᱱ ᱞᱟᱹᱜᱤᱫ᱾ ᱵᱟᱹᱵᱩ, ସେଇଠି ଚଢ଼ ତ, ଏଇଠି, ଏଇଠି ଆ। ହଁ, ଉଠ, ଉପରକୁ। ହଁ, ହାଇ କର, ହାଇ, ହାଇ କରିଦେ। ହାଇ, ହଁ, ଓହ୍ଲା। ᱜᱮᱴ ᱥᱟᱢᱱᱟ ᱨᱮ ᱩᱛᱟᱹᱨ ᱞᱮ ᱦᱮᱡ ᱟᱠᱟᱱᱟ᱾ ᱟᱨ ᱚᱠᱟ ᱥᱮᱫ ᱞᱮ ᱪᱟᱞᱟᱜᱼᱟ? ᱱᱚᱛᱮ ᱠᱚᱨᱮ ᱜᱮᱞᱮ ᱫᱟᱬᱟ ᱵᱟᱲᱟᱭ ᱠᱟᱱᱟ᱾ ᱦᱟᱱᱛᱮ ᱫᱚ ᱯᱷᱟᱭᱟᱨ ᱥᱴᱮᱥᱚᱱ ᱨᱳᱰ᱾ ᱟᱨ ᱦᱟᱱᱛᱮ ᱨᱮᱞᱮ ᱵᱟᱹᱜᱤ ᱦᱚᱴᱚ ᱟᱠᱟᱫ ᱠᱚᱣᱟ ᱢᱚᱱᱫᱤᱨ ᱥᱮᱫ ᱨᱮ᱾ ᱵᱚᱱᱫ ᱟᱠᱟᱱᱟ ᱜᱮᱴ ᱫᱚ, ᱢᱤᱫ ᱨᱟᱦᱟ ᱜᱮ ᱵᱚᱱᱫ ᱜᱮ ᱛᱟᱦᱮᱱᱟ᱾ ᱟᱨ ᱡᱟᱦᱟᱸᱭ ᱚᱰᱚᱠᱚᱜᱼᱟ ᱠᱚ, ᱛᱚᱵᱮ ᱩᱛᱟᱹᱨ ᱠᱚ ᱠᱷᱩᱞᱟᱹᱭᱟ, ᱵᱟᱝᱠᱷᱟᱱ ᱢᱤᱫ ᱨᱟᱦᱟ ᱵᱚᱱᱫ ᱟᱨ ᱵᱚᱱᱫ ᱨᱮᱜᱮ ᱛᱟᱦᱮᱱᱟ᱾ ᱦᱤᱡᱩᱜ ᱢᱮ ᱵᱟ ᱫᱮᱞᱟ᱾ ᱵᱟᱹᱵᱩ ᱦᱚᱞᱟ ᱠᱷᱚᱱ ᱫᱚ ᱟᱡᱛᱮ ᱫᱟᱹᱲ ᱧᱚᱜᱮᱜᱼᱟᱭ ᱠᱟᱹᱡ᱾ ᱱᱤᱛᱚᱜ ᱫᱚ ᱵᱟᱹᱭ ᱵᱟᱹᱭ ᱛᱮ ᱪᱤᱱᱦᱟᱹᱯ ᱤᱫᱤᱜ ᱠᱟᱱᱟᱭ ᱱᱩᱠᱩ ᱥᱟᱞᱟᱜ᱾ ᱟᱫᱚ ᱮᱱᱮᱡ ᱡᱚᱝ ᱵᱟᱲᱟᱭ ᱠᱟᱱᱟᱭ, ᱵᱟᱠᱷᱟᱱ ᱦᱮᱵᱮ ᱟᱨ ᱦᱮᱵᱮ ᱨᱮᱜᱮ ᱛᱟᱦᱮᱱᱟᱭ᱾ ᱟᱨ ᱛᱮᱦᱮᱧ ᱫᱚ ᱦᱚᱞᱟ ᱠᱷᱚᱱ ᱫᱚ ᱮᱱᱮᱡ ᱠᱟᱱᱟᱭ᱾ ଛାଡ଼େ ବାବୁ, ବାବୁ ବି ଦୌଡ଼ିବ। ᱚᱱᱮ ᱚᱱᱠᱟ ᱠᱟᱛᱷᱟ᱾ ᱪᱚᱞᱚ᱾ ᱟᱨ ᱥᱟᱹᱨᱩ ᱩᱛᱩ ᱪᱮᱫ ᱞᱮᱠᱟ ᱯᱮ ᱵᱩᱡᱷᱟᱹᱣ ᱠᱮᱜᱼᱟ? ᱵᱟᱯᱮ ᱠᱚᱢᱮᱱᱴ ᱞᱮᱫ ᱫᱚ, ᱵᱟᱭ ᱥᱤᱵᱤᱞ ᱞᱮᱫ ᱯᱮᱭᱟ ᱯᱟᱞᱮ? ᱟᱞᱮ ᱫᱚ ᱟᱹᱰᱤ ᱡᱳᱨ ᱥᱤᱵᱤᱞ ᱠᱮᱫ ᱞᱮᱭᱟ᱾ ᱟᱨ ᱵᱟᱭ ᱜᱟᱜᱟᱛ ᱠᱟᱱᱟ᱾ ᱮᱠᱪᱩᱭᱮᱞᱤ ᱟᱫᱷᱟ ᱥᱟᱹᱨᱩ ᱠᱚᱫᱚ ᱜᱟᱜᱟᱛᱟ, ᱟᱨ ᱱᱚᱣᱟ ᱫᱚ ᱵᱟᱭ ᱜᱟᱜᱟᱛ ᱠᱟᱱᱟ᱾ ᱛᱤᱠᱤ ᱞᱮᱜᱼᱟᱹᱧ ᱥᱮ, ᱚᱱᱟᱛᱮ ᱯᱟᱞᱮᱱ᱾ ᱟᱨ ᱱᱤᱛᱚᱝ ᱫᱚ ᱟᱞᱮ ᱠᱟᱹᱡ ᱚᱱᱛᱮ ᱞᱮ ᱪᱟᱞᱟᱣ ᱧᱚᱜᱚᱜ ᱠᱟᱱᱟ, ᱢᱟᱲᱟᱝ ᱥᱮᱫ, ᱯᱷᱟᱭᱟᱨ ᱥᱴᱮᱥᱚᱱ ᱥᱮᱫ᱾ ᱧᱮᱞ ᱦᱚᱪᱚ ᱯᱮᱭᱟᱞᱮ, ᱧᱮᱞ ᱦᱚᱪᱚ ᱯᱮᱭᱟᱹᱧ ᱪᱮᱫ ᱞᱮᱠᱟ ᱢᱮᱱᱟᱜᱼᱟ ᱱᱚᱰᱮ ᱨᱮᱱᱟᱜ ᱯᱷᱟᱭᱟᱨ ᱥᱴᱮᱥᱚᱱ᱾ ᱟᱨ ᱱᱟᱥᱮᱱᱟᱜ ᱠᱟᱹᱡ ᱛᱟᱲᱟᱢ ᱦᱩᱭᱩᱜᱼᱟ᱾ ᱟᱫᱚ ᱵᱟᱹᱵᱩ ᱛᱤᱱᱟᱹᱜ ᱫᱷᱟᱹᱨᱤᱡ ᱮ ᱛᱟᱲᱟᱢ ᱫᱟᱲᱮᱭᱟᱜᱼᱟ, ᱩᱱᱟᱹᱜ ᱫᱷᱟᱹᱨᱤᱡ ᱞᱮ ᱪᱟᱞᱟᱜᱼᱟ᱾ ᱵᱟᱞᱮ ᱥᱮᱴᱮᱨᱚᱜ ᱠᱷᱟᱱ ᱵᱟᱞᱮ ᱫᱮᱠᱷᱟᱣ ᱟᱯᱮᱭᱟ, ᱟᱨ ᱥᱮᱴᱮᱨᱚᱜ ᱠᱷᱟᱱ ᱞᱮ ᱫᱮᱠᱷᱟᱣ ᱟᱯᱮᱭᱟᱞᱮ᱾ ᱱᱚᱛᱮ ᱫᱚ ᱯᱟᱹᱪᱷᱞᱟᱹ ᱯᱟᱥᱴᱟ ᱠᱟᱱᱟ ᱡᱮᱞ ᱵᱟᱣᱩᱱᱰᱟᱨᱤ᱾ ᱪᱷᱟᱲᱮ ᱱᱮᱭᱟᱜ ᱠᱟᱱᱟ ᱠᱤᱱ᱾ ᱟᱨ ᱱᱚᱜᱼᱚᱭ ᱛᱚᱨᱟ ᱠᱷᱤᱡᱩᱨ ᱫᱟᱨᱮ, ᱱᱚᱜᱼᱚᱭ ᱢᱤᱫᱴᱟᱝ ᱠᱷᱤᱡᱩᱨ ᱫᱟᱨᱮ᱾ ᱪᱚᱞᱚ, ᱯᱩᱴᱩᱥ ᱫᱟᱨᱮ, ᱯᱩᱴᱩᱥ ᱵᱟᱦᱟ ᱢᱮᱱᱟᱜᱼᱟ ᱱᱚᱛᱮ ᱫᱚ᱾ ᱱᱚᱜᱼᱚᱭ ᱱᱚᱝᱠᱟᱱᱟᱜ ᱢᱟᱲᱟᱝ ᱥᱮᱫ ᱨᱮ ᱢᱮᱱᱟᱜᱼᱟ, ᱟᱨ ᱱᱟᱦᱟᱜ ᱚᱱᱛᱮ ᱨᱤᱧ ᱫᱮᱠᱷᱟᱣ ᱟᱯᱮᱭᱟ᱾ ᱰᱷᱮᱨ ᱜᱮᱭᱟᱞᱤᱧ, ᱦᱟᱯᱮ ᱵᱟᱭ ᱞᱟᱸᱜᱟ ᱟᱠᱟᱱ ᱛᱟᱹᱞᱤᱧᱟ᱾ ᱪᱮᱫ ᱞᱮᱠᱟ ᱡᱳᱜᱤᱝ ᱮᱜᱼᱟᱭ᱾ ᱟᱨ ᱥᱮᱴᱮᱨ ᱦᱚᱸ ᱥᱮᱴᱮᱨ ᱦᱩᱭᱩᱜ ᱠᱟᱱᱟ, ᱟᱫᱚ ᱜᱮᱴ ᱥᱮᱫ ᱩᱛᱟᱹᱨ ᱫᱚ ᱵᱟᱹᱞᱤᱧ ᱥᱮᱴᱮᱨᱚᱜᱼᱟ᱾ ᱦᱟᱱᱛᱮ ᱫᱚ ᱯᱩᱨᱟᱹ ᱨᱳᱰ ᱥᱟᱭᱤᱰ ᱜᱮᱭᱟ, ᱪᱷᱚᱠᱚ ᱟᱛᱮᱫ, ᱪᱷᱚᱠᱚ ᱢᱟᱱᱮ ᱪᱷᱚᱠᱚ ᱥᱮᱴᱮᱨ ᱩᱛᱟᱹᱨᱚᱜᱼᱟ᱾ ᱟᱨ ᱱᱟᱭᱴᱤ ᱟᱛᱮᱫ ᱜᱚᱴᱟ ᱫᱟᱬᱟ ᱵᱟᱭ ᱵᱮᱥ ᱠᱟᱫᱟ᱾ ᱰᱨᱮᱥ ᱠᱚ ᱡᱟᱦᱟᱸ ᱦᱤᱞᱳᱜ ᱱᱟᱦᱟᱜ ᱞᱤᱧ ᱦᱚᱨᱚᱜ ᱠᱟᱜᱼᱟ, ᱚᱱᱟ ᱦᱤᱞᱳᱜ ᱱᱟᱦᱟᱜ ᱞᱤᱧ ᱫᱟᱬᱟᱱᱟ, ᱚᱱᱛᱮ ᱫᱚᱞᱤᱧ ᱪᱟᱞᱟᱜᱼᱟ᱾ ᱱᱚᱛᱮ ᱨᱮ ᱠᱚᱣᱟᱴᱟᱨ ᱠᱚᱫᱚ ᱢᱮᱱᱟᱜᱼᱟ, ᱫᱮᱠᱷᱟᱣ ᱟᱯᱮ ᱠᱟᱹᱱᱟᱹᱧ᱾ ᱞᱟᱭᱤᱴ ᱠᱚ ᱡᱩᱞ ᱠᱮᱜᱼᱟ ᱨᱳᱰ ᱨᱳᱰ ᱛᱮ᱾ ᱵᱮᱥ ᱵᱩᱡᱷᱟᱹᱜ ᱠᱟᱱᱟ ᱱᱤᱛᱚᱝ ᱫᱚ, ᱢᱟᱨᱥᱟᱞ ᱜᱮ᱾ ᱥᱮᱴᱮᱨ ᱦᱩᱭᱱᱟᱞᱤᱧ ᱠᱚᱣᱟᱴᱟᱨ ᱫᱚ, ᱚᱱᱟ ᱯᱷᱟᱭᱟᱨ ᱥᱴᱮᱥᱚᱱ ᱨᱮᱭᱟᱜ ᱠᱚᱣᱟᱴᱟᱨ ᱠᱚᱫᱚ᱾ ᱫᱮᱠᱷᱟᱣ ᱟᱯᱮᱭᱟᱞᱤᱧ᱾ ᱟᱫᱚ ᱯᱷᱟᱭᱟᱨ ᱥᱴᱮᱥᱚᱱ ᱜᱮᱴ ᱫᱚ ᱵᱟᱹᱞᱤᱧ ᱥᱮᱴᱮᱨᱚᱜ ᱠᱟᱱᱟ ᱛᱮᱦᱮᱧ ᱫᱚ, ᱱᱚᱛᱮ ᱠᱷᱚᱱ ᱜᱮ ᱨᱩᱣᱟᱹᱲ ᱦᱩᱭᱩᱜᱼᱟ᱾ ᱱᱚᱜᱼᱚᱭ ᱱᱚᱰᱮ ᱜᱮᱴ ᱫᱚ, ᱠᱚᱣᱟᱴᱟᱨ ᱜᱮᱴ ᱫᱚ᱾ ᱱᱚᱜᱼᱚᱭ ᱱᱚᱣᱟ ᱠᱚ ᱠᱚᱣᱟᱴᱟᱨ ᱠᱟᱱᱟ᱾ ᱚᱱᱟ ᱢᱟᱨᱟᱝ ᱫᱷᱟᱨᱟ, ᱟᱨ ᱱᱩᱠᱤᱱ ᱫᱚ ᱵᱟᱨᱭᱟ ᱫᱚ ᱦᱩᱰᱤᱧ ᱦᱩᱰᱤᱧ ᱠᱤᱱ᱾ ᱚᱱᱟ ᱱᱚᱰᱤᱭᱟᱹ ᱫᱟᱨᱮ ᱡᱟᱦᱟᱸ ᱧᱮᱞᱚᱜ ᱠᱟᱱᱟ, ᱚᱱᱛᱮ ᱨᱮ ᱢᱮᱱᱟᱜᱼᱟ ᱚᱯᱷᱤᱥ ᱫᱚ, ᱯᱷᱟᱭᱟᱨ ᱥᱴᱮᱥᱚᱱ ᱫᱚ᱾ ᱟᱨ ᱱᱚᱣᱟ ᱠᱚᱫᱚ ᱠᱚᱣᱟᱴᱟᱨ ᱠᱟᱱᱟ᱾ ᱱᱚᱜᱼᱚᱭ ᱪᱮᱫ ᱵᱟᱦᱟᱜ ᱠᱟᱱ ᱪᱚ ᱥᱟᱥᱟᱝ ᱜᱮ᱾ ᱱᱚᱜᱼᱚᱭ ᱛᱟᱨᱟ ᱯᱷᱟᱭᱟᱨ ᱥᱴᱮᱥᱚᱱ ᱜᱮᱴ᱾ ᱟᱨ ᱱᱚᱜᱼᱚᱭ ᱛᱟᱨᱟ ᱯᱟᱸᱡᱟ ᱟᱠᱟᱫ ᱞᱤᱧᱟ, ᱦᱟᱯᱮ ᱟᱫᱚᱜ ᱠᱟᱱᱟᱞᱤᱧ ᱢᱮᱱᱮᱫᱼᱟ᱾ ନା, ତମକୁ କାହିଁ କରିବି? ନାଇଁ। କୁଆଡ଼େ? ଏ ଦୋକାନ ଟିକେ ଯାଇକି ଆଉଛି। ତାହେଲେ ସେତିକି ପର୍ଯ୍ୟନ୍ତ ଆମେ ଯିବୁ। ମାମ୍ କିଣିଦେବ କିନ୍ତୁ। ମାମ୍ କିଣିଦେବ କି? ᱴᱟᱴᱟ᱾ ᱚᱱᱮ ᱢᱤᱫ ᱦᱚᱲ ᱞᱤᱧ ᱧᱟᱢ ᱠᱟᱫᱮᱭᱟ, ᱫᱚᱠᱟᱱᱮ ᱪᱟᱞᱟᱜ ᱠᱟᱱᱟ, ᱟᱫᱚ ᱟᱡ ᱥᱟᱞᱟᱜ ᱞᱤᱧ ᱯᱟᱸᱡᱟ ᱛᱚᱨᱟᱭᱮ ᱠᱟᱱᱟ, ᱡᱚᱢᱟᱜ ᱮ ᱠᱤᱨᱤᱧ ᱟᱹᱞᱤᱧ ᱠᱷᱟᱱ ᱯᱟᱪᱷᱮ᱾ ᱯᱷᱟᱭᱟᱨ ᱥᱴᱮᱥᱚᱱ ᱫᱚ ᱵᱮᱥ ᱛᱮ ᱵᱟᱭ ᱫᱷᱚᱨᱟᱜ ᱠᱟᱱᱟ᱾ ᱱᱚᱰᱮ ᱫᱟᱨᱮ ᱠᱚ ᱢᱮᱱᱟᱜᱼᱟ ᱵᱟᱨ ᱥᱟᱭᱤᱰ ᱨᱮ᱾ ᱟᱨ ᱱᱚᱝᱠᱟ ᱛᱮ ᱦᱮᱡ ᱱᱟᱞᱤᱧ ᱟᱹᱞᱤᱧ ᱫᱚ᱾ ᱟᱨ ᱦᱟᱱᱮ ᱛᱟᱨᱟ ᱦᱚᱥᱯᱤᱴᱟᱞ, ᱱᱚᱰᱮ ᱠᱷᱚᱱ ᱫᱚ ᱥᱩᱨ ᱜᱮᱭᱟ ᱯᱩᱨᱟᱹ᱾ ᱩᱱᱤ ᱪᱟᱞᱟᱣ ᱟᱠᱟᱱᱟᱭ ᱫᱚᱠᱟᱱ, ᱟᱫᱚ ᱢᱮᱱᱮᱫᱼᱟᱭ, "ᱛᱟᱺᱜᱤ ᱧᱚᱜᱤᱧ ᱵᱤᱱ, ᱮᱱ ᱚᱸᱰᱮ ᱜᱮ ᱫᱚᱠᱟᱱ ᱢᱮᱱᱟᱜᱼᱟ, ᱚᱸᱰᱮ ᱠᱷᱚᱱ ᱜᱮ ᱱᱟᱦᱟᱜ ᱮ ᱨᱩᱣᱟᱹᱲᱟ᱾" ᱟᱨ ᱛᱟᱺᱜᱤ ᱧᱚᱜ ᱜᱮ ᱠᱟᱱᱟᱞᱤᱧ᱾ ᱮ ᱵᱟ, ᱟᱢ ᱫᱚ ᱚᱠᱟᱛᱮ? ᱦᱤᱡᱩᱜ ᱢᱮ, ᱟᱥᱚ, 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 ᱵᱟᱵᱟ ᱨᱮ᱾ ᱧᱮᱞᱮ ᱯᱮ ᱚᱠᱟᱨᱮ ᱪᱟᱞᱟᱜ ᱠᱟᱱᱟ᱾ ᱪᱤᱠᱟᱹ ᱡᱷᱤᱡᱮᱜ ᱟᱢ? ᱡᱷᱤᱡ ᱟᱢᱟ ᱠᱚ ᱱᱟᱦᱟᱜ᱾ ᱵᱟᱠᱚ ᱡᱷᱤᱡᱟ ᱵᱟ? ᱯᱩᱨᱟᱹ ᱱᱚᱣᱟ ᱯᱷᱟᱭᱟᱨ ᱥᱴᱮᱥᱚᱱ ᱥᱟᱢᱱᱟ ᱨᱮᱜᱮ ᱩᱛᱟᱹᱨ ᱢᱮᱱᱟᱜ ᱞᱤᱧᱟ, ᱛᱟᱺᱜᱤ ᱟᱠᱟᱫᱮᱭᱟᱞᱤᱧ ᱦᱟᱯᱮ᱾ ᱮᱸᱰᱮᱠᱷᱟᱱ ᱜᱮ ᱢᱮᱱ ᱨᱳᱰ, ᱱᱚᱣᱟ ᱯᱚᱲᱟ ᱨᱳᱰ᱾ ᱵᱟᱹᱵᱩ ᱵᱟᱹᱞᱤ ᱨᱮ ᱫᱚᱱᱮᱜᱼᱟᱭ᱾ ᱪᱷᱤ, ᱪᱷᱤ, ᱚᱡᱽᱨᱟᱜ ᱟᱢ ᱦᱟᱸᱜ ᱦᱚᱯᱚᱱ᱾ ᱪᱷᱤ, ᱟᱜᱚᱜ ᱟᱢ, ᱟᱜᱚᱜ ᱟᱢ᱾ ᱢᱟ ᱧᱮᱞ ᱞᱮᱯᱮ, ᱢᱟ᱾ ᱢᱟ ᱧᱮᱞ ᱞᱮᱯᱮ, ᱢᱟ᱾ ᱵᱚᱠᱟ ᱪᱷᱩᱣᱟ᱾ ᱜᱷᱟᱹᱲᱤ ᱠᱚᱜ ᱠᱟᱱᱟ, ᱟᱹᱰᱤ ᱜᱷᱟᱹᱲᱤᱡ ᱜᱮᱞᱤᱧ ᱛᱟᱺᱜᱤ ᱠᱮᱫᱮᱭᱟ᱾ ᱛᱤᱱᱟᱹᱜ ᱪᱮᱫ ᱠᱚᱪᱚᱭ ᱠᱤᱨᱤᱧᱮᱫ᱾ ᱟᱨ ᱟᱹᱞᱤᱧ ᱫᱚ ᱚᱱᱛᱮ ᱵᱟᱹᱞᱤᱧ ᱪᱟᱞᱟᱜ ᱠᱟᱱᱟ᱾ ᱱᱚᱝᱠᱟ ᱜᱮᱴᱟᱯ ᱛᱮᱫᱚ ᱵᱟᱹᱞᱤᱧ ᱪᱟᱞᱟᱜᱼᱟ ᱢᱮᱱᱮᱫᱼᱟ ᱞᱤᱧ᱾ ᱧᱮᱞ ᱫᱚᱭ ᱧᱮᱞᱚᱜ ᱠᱟᱱᱟ, ᱠᱤᱨᱤᱧᱮᱫᱼᱟᱭ, ᱟᱫᱚ ᱪᱮᱫ ᱠᱚᱪᱚᱭ ᱠᱤᱨᱤᱧᱮᱫ ᱟᱹᱰᱤ ᱜᱷᱟᱹᱲᱤᱡ᱾ ᱟᱨ ᱦᱮᱡ ᱞᱮᱱᱠᱷᱟᱱ ᱨᱩᱣᱟᱹᱲ ᱩᱛᱟᱹᱨᱚᱜ ᱟᱞᱮ᱾ ᱧᱤᱫᱟᱹ ᱤᱫᱤᱜ ᱠᱟᱱᱟ, ᱱᱚᱜᱼᱚᱭ ᱧᱩᱛ ᱤᱫᱤᱜ ᱠᱟᱱᱟ᱾ ᱵᱟᱪᱮ ᱵᱟ, ᱦᱮᱸ᱾ ᱟᱭᱳ, ᱨᱟᱹᱥᱠᱟᱹ ᱩᱛᱟᱹᱨᱚᱜ ᱟᱭ ᱥᱟᱸᱜᱮ ᱜᱮ᱾ ᱯᱟᱹᱜ ᱧᱚᱜ ᱟᱠᱚ ᱢᱮ ᱢᱟ᱾ ᱯᱟᱹᱜ᱾ ᱢᱟ ᱵᱟ᱾ ᱯᱟᱹᱜ ᱱᱚᱝᱠᱟ ᱟᱭ᱾ ᱚᱱᱠᱟ᱾ ᱛᱤᱱᱟᱹᱜ ᱜᱷᱟᱹᱲᱤ ᱠᱚᱜ ᱠᱟᱱᱟᱭ ᱢᱟ᱾ ᱦᱟᱱᱮ, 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 ᱵᱟᱹᱵᱩ ᱧᱮᱞ ᱢᱮᱥᱮ, ᱵᱟᱵᱟ ᱨᱮ᱾ ᱦᱟᱭᱴᱟ ᱵᱟᱯᱟ, ᱦᱟᱭᱴᱟ ᱵᱟᱯᱟ᱾ ᱵᱟᱦᱟ ᱠᱚᱯᱤ, ᱟᱹᱲᱩ ᱟᱨ ᱜᱨᱤᱱ ᱢᱚᱴᱚᱨ᱾ ᱴᱟᱝ ᱴᱟᱲᱟᱝ᱾ ᱤᱱᱠᱟᱹ ᱜᱮ᱾ ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫᱟ᱾ ᱪᱮ ᱵᱟᱝ? ᱦᱮᱸ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱵᱞᱚᱜ ᱠᱚ? ᱵᱞᱚᱜ ᱫᱚ, ᱵᱞᱚᱜ᱾ ᱟᱨ ᱠᱚᱢᱮᱱᱴ ᱠᱟᱛᱮ ᱞᱟᱹᱭ ᱯᱮ, ᱟᱨ ᱚᱠᱟ ᱠᱚᱨᱮ ᱵᱟᱹᱧ ᱜᱟᱱᱮᱜᱼᱟ ᱚᱱᱟ ᱠᱚᱦᱚᱸ ᱞᱟᱹᱭᱟᱹᱧ ᱯᱮ ᱛᱟᱵᱚ᱾ ᱟᱨ ᱵᱟᱯᱮ ᱜᱮ ᱠᱩᱥᱤᱭᱟᱜ ᱠᱟᱱ ᱠᱷᱟᱱ ᱰᱤᱥᱞᱟᱭᱤᱠ ᱠᱟᱜ ᱯᱮ᱾ ᱟᱨ ᱚᱠᱚᱭ ᱠᱚ ᱱᱚᱣᱟ ᱪᱮᱱᱮᱞ ᱨᱮᱯᱮ ᱱᱟᱣᱟ ᱜᱮᱭᱟ, ᱪᱮᱱᱮᱞ ᱠᱚ ᱥᱟᱵᱥᱠᱨᱟᱭᱤᱵ ᱧᱚᱜ ᱠᱟᱜ ᱯᱮ ᱛᱟᱵᱚ᱾ ᱢᱟ ᱛᱚᱵᱮ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱮᱜ ᱟᱹᱧ᱾ ᱥᱟᱱᱟᱢ ᱠᱚ ᱤᱧ ᱯᱟᱥᱴᱟ ᱥᱮᱫ ᱠᱷᱚᱱ ᱥᱟᱹᱜᱩᱱ ᱧᱤᱫᱟᱹ ᱟᱨ ᱥᱟᱹᱜᱩᱱ ᱡᱚᱦᱟᱨ᱾